ᱥᱟᱱᱟᱢ ᱨᱮ, ᱳ ᱥᱟᱱᱟᱢ ᱨᱮ, ᱟᱢ ᱠᱷᱟᱹᱛᱤᱨ ᱛᱮ ᱫᱤᱞ ᱤᱧᱟᱹᱜ ᱫᱷᱟᱠ ᱫᱷᱟᱠᱚᱜᱼᱟ᱾ ᱥᱟᱱᱟᱢ ᱨᱮ, ᱳ ᱥᱟᱱᱟᱢ ᱨᱮ, ᱟᱢ ᱠᱷᱟᱹᱛᱤᱨ ᱛᱮ ᱫᱤᱞ ᱤᱧᱟᱹᱜ ᱫᱷᱟᱠ ᱫᱷᱟᱠᱚᱜᱼᱟ᱾ ᱵᱚᱭᱦᱟ ᱠᱚ, ᱛᱮᱦᱮᱧᱟᱜ ᱵᱷᱤᱰᱤᱭᱳ ᱨᱮ ᱱᱚᱝᱠᱟᱱ ᱟᱨᱴᱤᱥᱴ ᱵᱟᱨᱮ ᱛᱮᱵᱚᱱ ᱵᱟᱲᱟᱭᱟ, ᱡᱟᱦᱟᱸᱭ ᱫᱚ ᱟᱵᱚ ᱥᱟᱱᱛᱟᱲ ᱤᱱᱰᱟᱥᱴᱨᱤ ᱨᱤᱱᱤᱡ ᱯᱷᱮᱢᱟᱥ ᱥᱤᱝᱜᱟᱨ ᱠᱟᱱᱟᱭ, ᱚᱱᱟ ᱥᱟᱶᱛᱮ ᱟᱞᱵᱟᱢ ᱦᱤᱨᱳ ᱦᱚᱸ ᱠᱟᱱᱟᱭ, ᱟᱨ ᱚᱱᱟ ᱥᱟᱶᱛᱮ ᱟᱹᱰᱤ ᱢᱚᱡᱽ ᱞᱤᱨᱤᱠᱥ ᱟᱨ ᱵᱟᱝ ᱨᱟᱭᱴᱟᱨ ᱦᱚᱸ ᱠᱟᱱᱟᱭ᱾ ᱛᱚ ᱜᱟᱛᱮ ᱠᱚ, ᱱᱩᱭ ᱫᱚ ᱥᱟᱱᱟᱢ ᱦᱚᱲ ᱜᱮᱵᱚᱱ ᱧᱮᱞ ᱴᱷᱤᱠᱟᱹ ᱟᱠᱟᱫᱮᱭᱟ᱾ ᱱᱩᱭ ᱫᱚ ᱡᱟᱦᱟᱸᱭ ᱫᱚ ᱵᱟᱝ ᱠᱟᱱᱟᱭ, ᱟᱵᱚ ᱥᱟᱱᱛᱟᱲ ᱤᱱᱰᱟᱥᱴᱨᱤ ᱨᱤᱱᱤᱡ ᱢᱤᱫ ᱯᱷᱮᱢᱟᱥ ᱥᱤᱝᱜᱟᱨ ᱠᱟᱱᱟᱭ, ᱡᱟᱦᱟᱸᱭᱟᱜ ᱧᱩᱛᱩᱢ ᱫᱚ ᱦᱩᱭᱩᱜ ᱠᱟᱱᱟ ᱵᱚᱵᱤ ᱥᱤᱝ᱾ ᱚᱱᱟ ᱥᱟᱶᱛᱮ ᱟᱹᱰᱤ ᱯᱷᱮᱢᱟᱥ ᱟᱞᱵᱟᱢ ᱦᱤᱨᱳ ᱦᱚᱸ ᱠᱟᱱᱟᱭ᱾ ᱛᱮᱦᱮᱧᱟᱜ ᱵᱷᱤᱰᱤᱭᱳ ᱨᱮᱫᱚ ᱵᱚᱵᱤ ᱥᱤᱝ ᱵᱟᱨᱮ ᱛᱮᱜᱮ ᱵᱚᱱ ᱵᱟᱰᱟᱭᱟ, ᱟᱡᱟᱜ ᱟᱹᱛᱩ ᱫᱤᱥᱚᱢ ᱚᱠᱟᱨᱮ ᱟᱨ ᱯᱷᱮᱢᱮᱞᱤ ᱨᱮᱫᱚ ᱚᱠᱚᱭ ᱠᱚ ᱢᱮᱱᱟᱜ ᱠᱚᱣᱟ ᱟᱨ ᱟᱡᱟᱜ ᱯᱩᱭᱞᱩ ᱥᱮᱨᱮᱧ ᱫᱚ ᱚᱠᱟ ᱠᱟᱱ ᱛᱟᱭᱟ, ᱟᱡᱟᱜ ᱯᱩᱭᱞᱩ ᱴᱨᱮᱱᱰᱤᱝ ᱥᱮᱨᱮᱧ ᱨᱮᱱᱟᱜ ᱧᱩᱛᱩᱢ ᱫᱚ ᱪᱮᱫ ᱠᱟᱱᱟ ᱟᱨ ᱟᱡᱟᱜ ᱚᱞᱚᱜ ᱯᱟᱲᱦᱟᱣ ᱫᱚ ᱛᱤᱱᱟᱹᱝ ᱦᱩᱭ ᱟᱠᱟᱱᱟ, ᱵᱚᱵᱤ ᱥᱤᱝ ᱫᱚ ᱵᱟᱯᱞᱟ ᱟᱠᱟᱱᱟᱭ ᱥᱮ ᱵᱟᱝ ᱜᱮ, ᱥᱟᱱᱟᱢᱟᱜ ᱠᱟᱛᱷᱟᱧ ᱵᱟᱲᱟᱭ ᱦᱚᱪᱚ ᱵᱚᱱᱟ ᱱᱚᱣᱟ ᱵᱷᱤᱰᱤᱭᱳ ᱨᱮ᱾ ᱱᱚᱣᱟ ᱠᱚ ᱵᱟᱲᱟᱭ ᱢᱟᱲᱟᱝ ᱨᱮ ᱥᱟᱹᱫᱷᱩ ᱢᱟᱱᱰᱤ ᱥᱟᱱᱛᱟᱲ ᱤᱱᱰᱟᱥᱴᱨᱤ ᱨᱤᱱᱤᱡ ᱯᱩᱭᱞᱩ ᱟᱞᱵᱟᱢ ᱨᱮ ᱱᱚᱢᱵᱚᱨ 1 ᱦᱤᱨᱳ ᱚᱠᱟ ᱞᱮᱠᱟᱨᱮ ᱦᱩᱭᱮᱱᱟᱭ, ᱚᱱᱟ ᱯᱩᱭᱞᱩ ᱵᱚᱱ ᱵᱟᱲᱟᱭ ᱞᱮᱜᱮ᱾ ᱟᱞᱵᱟᱢ ᱵᱷᱤᱰᱤᱭᱳ ᱠᱚᱯᱮ ᱧᱮᱞ ᱥᱟᱸᱜᱮ ᱠᱮᱫ ᱜᱮᱭᱟ ᱛᱟᱵᱚᱱ, ᱟᱨ ᱟᱹᱰᱤ ᱥᱚᱠᱛᱚ ᱜᱚᱨᱚᱡᱽ ᱫᱩᱞᱟᱹᱲ ᱯᱮ ᱪᱟᱞ ᱟᱹᱫᱤᱧᱟ, ᱟᱨ ᱩᱱᱟᱹᱜ ᱥᱟᱯᱳᱨᱴ ᱫᱩᱞᱟᱹᱲ ᱯᱮ ᱪᱟᱞ ᱟᱹᱫᱤᱧᱟ ᱡᱮ ᱤᱧ ᱟᱨᱦᱚᱸ ᱢᱟᱱᱮ ᱟᱨ ᱢᱤᱫᱴᱟᱝ ᱟᱞᱵᱟᱢ ᱵᱷᱤᱰᱤᱭᱳ ᱟᱹᱜᱩ ᱞᱟᱹᱜᱤᱫ ᱢᱟᱱᱮ ᱢᱚᱱᱮ ᱫᱟᱹᱲᱮᱜᱼᱟ᱾ ᱟᱫᱚ ᱧᱮᱞᱟᱵᱚ ᱚᱠᱛᱚ ᱜᱮ ᱱᱟᱦᱟᱜ, ᱟᱯᱮ ᱠᱚ ᱨᱟᱹᱥᱠᱟᱹ ᱦᱚᱪᱚ ᱞᱟᱹᱜᱤᱫ ᱢᱟ ᱱᱤᱦᱟᱹᱛᱤ ᱟᱨᱦᱚᱸ ᱟᱯᱮᱭᱟᱜ ᱥᱟᱯᱳᱨᱴ ᱜᱚᱨᱚᱡᱽ ᱫᱩᱞᱟᱹᱲ ᱟᱨᱦᱚᱸ ᱱᱚᱝᱠᱟ ᱧᱮᱞᱚᱜ ᱠᱷᱟᱱ ᱟᱨᱦᱚᱸ ᱟᱹᱜᱩ ᱦᱩᱭᱩᱜ ᱜᱮᱭᱟ ᱱᱤᱦᱟᱹᱛᱤ ᱜᱮ ᱟᱜᱟᱢᱤ ᱫᱤᱱ ᱨᱮ᱾ ᱥᱟᱹᱫᱷᱩ ᱢᱟᱱᱰᱤᱭᱟᱜ ᱥᱟᱱᱛᱟᱲᱤ ᱟᱞᱵᱟᱢ ᱵᱷᱤᱰᱤᱭᱳ ᱡᱟᱦᱟᱸ ᱫᱚ ᱱᱤᱛᱚᱜ ᱴᱨᱮᱱᱰᱤᱝ ᱨᱮ ᱪᱟᱹᱞᱩ ᱟᱠᱟᱱᱟ, 3 ᱰᱮᱡ ᱨᱮ 1 ᱢᱤᱞᱤᱭᱚᱱ ᱵᱷᱤᱭᱩ, ᱥᱟᱱᱛᱟᱲ ᱤᱱᱰᱟᱥᱴᱨᱤ ᱨᱮᱱᱟᱜ ᱨᱮᱠᱚᱨᱰ ᱯᱩᱭᱞᱩ ᱛᱷᱚᱨᱮ ᱨᱟᱹᱯᱩᱫ ᱠᱮᱜᱼᱟᱭ, ᱚᱱᱟ ᱦᱚᱸ ᱯᱷᱩᱴᱵᱚᱞ ᱯᱞᱮᱭᱟᱨ ᱦᱩᱭ ᱠᱟᱛᱮ᱾ ᱜᱟᱛᱮ ᱠᱚ, ᱤᱱᱥᱴᱟᱜᱨᱟᱢ ᱨᱤᱞ ᱦᱩᱭᱮᱱ ᱟᱨ ᱵᱟᱝ ᱯᱷᱮᱥᱵᱩᱠ ᱨᱤᱞ ᱦᱩᱭᱮᱱ ᱟᱨ ᱵᱟᱝ ᱭᱩᱴᱩᱵ ᱨᱤᱞ ᱦᱩᱭᱮᱱ, ᱡᱟᱦᱟᱸ ᱨᱮᱜᱮ ᱵᱚᱱ ᱧᱮᱞᱟ ᱥᱟᱹᱫᱷᱩ ᱢᱟᱱᱰᱤᱭᱟᱜ ᱟᱞᱵᱟᱢ ᱵᱷᱤᱰᱤᱭᱳ ᱨᱮᱱᱟᱜ ᱨᱤᱞᱥ ᱵᱷᱤᱰᱤᱭᱳ ᱜᱮᱵᱚᱱ ᱧᱮᱧᱟᱢᱮᱜᱼᱟ᱾ ᱟᱨ ᱱᱚᱣᱟ ᱠᱚᱜᱮ ᱛᱟᱭ ᱥᱟᱹᱫᱷᱩ ᱢᱟᱱᱰᱤᱭᱟᱜ ᱫᱚ ᱵᱤᱜ ᱮᱪᱤᱵᱷᱢᱮᱱᱴ ᱟᱨ ᱵᱟᱝ ᱥᱟᱠᱥᱮᱥ ᱨᱮᱱᱟᱜ ᱦᱚᱨ ᱠᱟᱱ ᱛᱟᱭᱟ᱾ ᱥᱟᱹᱫᱷᱩ ᱢᱟᱱᱰᱤᱭᱟᱜ ᱟᱞᱵᱟᱢ ᱵᱷᱤᱰᱤᱭᱳ ᱫᱚ ᱱᱤᱛᱚᱜ ᱵᱷᱟᱭᱨᱟᱞ ᱨᱮᱜᱮ ᱢᱮᱱᱟᱜᱼᱟ᱾ ᱟᱨ ᱡᱟᱦᱟᱸᱭ ᱵᱚᱭᱦᱟ ᱠᱚ ᱵᱷᱤᱰᱤᱭᱳ ᱵᱚᱱ ᱧᱮᱞᱮᱜᱼᱟ, ᱟᱵᱚ ᱥᱟᱱᱟᱢ ᱠᱚᱜᱮ ᱯᱟᱞᱮ ᱥᱟᱹᱫᱷᱩ ᱢᱟᱱᱰᱤ ᱨᱤᱱ ᱯᱷᱨᱮᱱᱰ ᱠᱟᱱᱟ ᱵᱚᱱ᱾ ᱟᱡᱟᱜ ᱟᱞᱵᱟᱢ ᱥᱟᱠᱥᱮᱥ ᱛᱟᱭᱚᱢ ᱨᱮᱫᱚ ᱟᱡ ᱨᱤᱱ ᱯᱷᱨᱮᱱᱰ ᱯᱷᱚᱞᱳᱭᱤᱝ ᱠᱚ ᱟᱭᱢᱟ ᱟᱭᱢᱟ ᱥᱟᱨᱦᱟᱣ ᱮ ᱮᱢ ᱟᱠᱟᱫ ᱠᱚᱣᱟᱭ ᱥᱟᱹᱫᱷᱩ ᱢᱟᱨᱰᱤ᱾ ᱟᱨ ᱱᱚᱝᱠᱟ ᱜᱮ ᱥᱟᱯᱳᱨᱴ ᱮᱢᱟᱭᱟᱵᱚᱱ᱾ ᱟᱨ ᱡᱟᱦᱟᱸ ᱟᱯᱰᱮᱴ ᱦᱤᱡᱩᱜ ᱠᱟᱱᱟ, ᱥᱟᱹᱫᱷᱩ ᱢᱟᱨᱰᱤ ᱱᱮᱠᱥᱴ ᱥᱟᱱᱛᱟᱲᱤ ᱟᱞᱵᱟᱢ ᱦᱤᱡᱩᱜᱼᱟ ᱟᱵᱚ ᱠᱚ ᱛᱟᱞᱟᱨᱮ᱾ ᱜᱟᱛᱮ ᱠᱚ, ᱵᱚᱵᱤ ᱥᱤᱝ ᱛᱟᱠᱚ ᱫᱚ ᱢᱤᱫ ᱨᱮᱸᱜᱮᱡ ᱯᱷᱮᱢᱮᱞᱤ ᱠᱷᱚᱡᱟᱜ ᱵᱤᱞᱚᱝ ᱟᱭ᱾ ᱱᱤᱛᱚᱜ ᱵᱚᱱ ᱵᱟᱰᱟᱭᱟ ᱵᱚᱵᱤ ᱥᱤᱝ ᱟᱜ ᱟᱹᱛᱩ ᱫᱤᱥᱚᱢ ᱚᱠᱟᱨᱮ᱾ ᱵᱚᱵᱤ ᱥᱤᱝ ᱟᱜ ᱚᱲᱟᱜ ᱫᱚ ᱦᱩᱭᱩᱜ ᱠᱟᱱᱟ ᱳᱰᱤᱥᱟ ᱥᱴᱮᱴ ᱟᱨ ᱫᱩᱢᱠᱟ ᱨᱮᱱᱟᱜ ᱯᱚᱲᱟᱥᱵᱚᱱᱤ ᱟᱹᱛᱩ ᱨᱮ᱾ ᱯᱷᱮᱢᱤᱞᱤ ᱨᱮᱫᱚ ᱚᱠᱚᱭ ᱠᱚ ᱢᱮᱱᱟᱜ ᱠᱚᱣᱟ? ᱵᱚᱵᱤ ᱥᱤᱝ ᱯᱷᱮᱢᱤᱞᱤ ᱨᱮᱫᱚ ᱵᱟᱵᱟ ᱟᱭᱳ ᱡᱷᱚᱛᱚ ᱠᱚᱜᱮ ᱢᱮᱱᱟᱜ ᱠᱚᱣᱟ ᱟᱨ ᱵᱚᱵᱤ ᱥᱤᱝ ᱛᱟᱠᱚ ᱫᱚ ᱯᱮ ᱵᱚᱭᱦᱟᱜ ᱟᱠᱚ᱾ ᱱᱤᱛᱚᱜ ᱵᱚᱱ ᱵᱟᱲᱟᱭᱟ ᱵᱚᱵᱤ ᱥᱤᱝ ᱟᱜ ᱥᱠᱩᱞ ᱵᱟᱨᱮᱛᱮ᱾ ᱵᱚᱵᱤ ᱥᱤᱝ ᱫᱚ ᱥᱠᱩᱞ ᱡᱤᱵᱚᱱ ᱟᱨᱟᱢᱵᱚ ᱞᱮᱱ ᱛᱟᱭᱟ ᱟᱹᱛᱩ ᱨᱮᱱᱟᱜ ᱯᱨᱟᱭᱢᱟᱨᱤ ᱥᱠᱩᱞ ᱨᱮ ᱟᱨ 6 ᱟᱨ 7 ᱨᱮᱫᱚ ᱪᱚᱱᱫᱚᱱᱯᱩᱨ ᱟᱥᱨᱚᱢ ᱥᱠᱩᱞ ᱨᱮ ᱚᱞᱚᱜ ᱠᱟᱱ ᱛᱟᱦᱮᱸᱜ ᱟᱨ ᱦᱟᱭ ᱥᱠᱩᱞ ᱫᱚ ᱯᱟᱥ ᱟᱣᱩᱴ ᱞᱮᱱᱟᱭ ᱡᱷᱟᱲᱮᱥᱚᱨ ᱵᱤᱫᱽᱭᱟᱯᱤᱴᱷᱚ ᱟᱨ ᱠᱚᱞᱮᱡᱽ ᱴᱟᱭᱤᱢ ᱫᱚ ᱥᱴᱨᱟᱜᱚᱞ ᱞᱮᱫᱟᱭ MPC junior college ᱵᱟᱨᱤᱯᱚᱫᱟ ᱨᱮ᱾ ᱵᱚᱵᱤ ᱥᱤᱝ ᱟᱜ ᱯᱩᱭᱞᱩ ᱥᱮᱨᱮᱧ ᱫᱚ ᱦᱩᱭᱩᱜ ᱠᱟᱱᱟ ᱫᱤᱞ ᱛᱟᱢᱟ ᱫᱮᱥᱮ ᱫᱤᱞ ᱛᱤᱧᱟ ᱱᱮᱥᱮ᱾ ᱫᱤᱞ ᱛᱟᱢᱟ ᱫᱮᱥᱮ ᱫᱤᱞ ᱛᱤᱧᱟ ᱱᱮᱥᱮ, ᱮ ᱮ ᱮ ᱮ᱾ ᱡᱟᱦᱟᱸ ᱫᱚ 2017 ᱢᱚᱥᱤᱦᱟ ᱨᱮ ᱪᱚᱱᱫᱚᱱ ᱵᱟᱥᱠᱮ ᱥᱴᱩᱰᱤᱭᱳ ᱨᱮ ᱨᱮᱠᱚᱨᱰᱤᱝ ᱠᱟᱛᱮᱫ ᱨᱤᱞᱤᱡᱽ ᱞᱮᱫᱼᱟ ᱠᱚ᱾ ᱚᱱᱟ ᱯᱚᱨᱮ ᱫᱚ ᱯᱩᱭᱞᱩ ᱵᱷᱟᱭᱨᱟᱞ ᱥᱮᱨᱮᱧ ᱫᱚ ᱦᱩᱭᱩᱜ ᱠᱟᱱ ᱛᱟᱭᱟ ᱵᱟᱦᱟ ᱢᱟᱹᱞᱤ᱾ ᱨᱮ ᱵᱟᱨᱮ, ᱨᱮ ᱯᱟᱨᱮ, ᱨᱮ ᱯᱟᱨᱮ, ᱨᱮ ᱯᱟᱨᱮ, ᱨᱮ ᱯᱟᱨᱮ, ᱨᱮ ᱯᱟᱨᱮ, ᱨᱮ ᱯᱟᱨᱮ, ᱨᱮ ᱯᱟᱨᱮ᱾ ᱢᱟ ᱮᱱᱠᱷᱟᱱ ᱟᱯᱮ ᱠᱚᱴᱷᱮᱱ ᱡᱚᱦᱟᱨ ᱜᱮ᱾